ᱡᱚᱦᱟᱨ ᱜᱮ᱾ ᱟᱨ ᱛᱤᱦᱤᱧ ᱪᱟᱞᱟᱜ ᱠᱟᱱᱟᱞᱮ, ᱢᱟᱱᱮ ᱟᱞᱮ ᱜᱟᱛᱮ ᱡᱚᱛᱚ ᱦᱚᱲ ᱢᱤᱞᱮ ᱪᱟᱞᱟᱜ ᱠᱟᱱᱟᱞᱮ ᱥᱤᱢᱞᱟᱯᱟᱞ ᱢᱟᱜ ᱢᱚᱬᱮ ᱧᱮᱞ᱾ ᱱᱮᱣᱛᱟ ᱢᱮᱱᱟᱜᱼᱟ, ᱚᱱᱟ ᱠᱷᱟᱹᱛᱤᱨ ᱪᱟᱞᱟᱣ ᱦᱩᱭᱩᱜ ᱠᱟᱱᱟ᱾ ᱟᱨ ᱱᱤᱛᱚᱜ ᱢᱤᱫᱴᱟᱝ, ᱢᱟᱱᱮ ᱱᱚᱣᱟ ᱠᱷᱟᱛᱲᱟ ᱠᱟᱱᱟ, ᱠᱷᱟᱛᱲᱟ ᱵᱤᱨ ᱥᱩᱨ ᱨᱮ ᱛᱤᱸᱜᱩ ᱦᱩᱭ ᱠᱟᱱᱟ᱾ ᱟᱨ ᱱᱚᱣᱟ ᱮᱞᱤᱯᱷᱮᱱᱴ, ᱢᱟᱱᱮ ᱮᱨᱤᱭᱟ ᱠᱟᱱᱟ, ᱮᱞᱤᱯᱷᱮᱱᱴ ᱮᱨᱤᱭᱟ, ᱧᱮᱞ ᱫᱟᱯᱮ ᱛᱚ᱾ ᱟᱨ ᱱᱤᱛᱚᱜ ᱪᱟᱞᱟᱣ ᱦᱩᱭᱩᱜ ᱠᱟᱱᱟ, ᱯᱩᱨᱟᱹ ᱮᱠᱷᱚᱱ ᱢᱚᱴᱟᱢᱩᱴᱤ ᱥᱩᱱᱥᱟᱱ ᱨᱟᱥᱛᱟ ᱜᱮᱭᱟ ᱱᱚᱣᱟ, ᱯᱩᱨᱟᱹ ᱥᱩᱱᱥᱟᱱ ᱨᱟᱥᱛᱟ᱾ ᱟᱨ ᱧᱮᱞ ᱫᱟᱯᱮ, ᱫᱩᱨ ᱫᱩᱨ ᱚᱠᱚᱭ ᱦᱚᱸ ᱵᱟᱹᱱᱩᱜ ᱠᱚᱣᱟ, ᱯᱩᱨᱟᱹ ᱥᱩᱱᱥᱟᱱ ᱨᱟᱥᱛᱟ᱾ ᱟᱨ ᱪᱟᱞᱟᱜ ᱤᱧ, ᱴᱷᱤᱠ ᱟᱪᱷᱮ, ᱢᱚᱴᱟᱢᱩᱴᱤ ᱮᱠᱷᱚᱱ 4:30 ᱵᱟᱡᱟᱜ ᱠᱟᱱᱟ, ᱳᱭ 4ᱴᱟ 4:30 ᱱᱚᱝᱠᱟ ᱜᱮ ᱵᱟᱡᱟᱜ ᱠᱟᱱᱟ᱾ ᱟᱨ ᱛᱤᱨᱮ ᱮᱠᱷᱚᱱ ᱯᱳᱸᱪᱷᱟᱭᱤᱧ, ᱛᱚᱠᱷᱚᱱ ᱚᱸᱰᱮ ᱪᱟᱞᱟᱣ ᱠᱟᱛᱮ ᱵᱞᱚᱜ ᱵᱮᱱᱟᱣᱟᱹᱧ, ᱴᱷᱤᱠ ᱟᱪᱷᱮ᱾ ᱟᱨ ᱛᱟᱦᱚᱞᱮ ᱚᱸᱰᱮ ᱜᱮ ᱧᱟᱯᱟᱢ ᱦᱩᱭᱩᱜᱼᱟ ᱟᱯᱮ ᱥᱟᱞᱟᱜ᱾ ᱪᱚᱞᱚ ᱛᱟᱦᱚᱞᱮ, ᱟᱨ ᱪᱮᱫ ᱞᱮᱠᱟ ᱦᱩᱭᱩᱜᱼᱟ ᱵᱟᱝ ᱦᱩᱭᱩᱜᱼᱟ ᱡᱚᱛᱚ ᱠᱤᱪᱷᱩ ᱧᱮᱞᱟᱯᱮ, ᱴᱷᱤᱠ᱾ ᱛᱚ ᱯᱷᱟᱭᱱᱟᱞᱤ ᱟᱞᱮ ᱥᱮᱴᱮᱨ ᱠᱟᱫᱟᱞᱮ ᱥᱤᱢᱞᱟᱯᱟᱞ ᱢᱟᱜ ᱢᱚᱬᱮ, ᱟᱨ ᱱᱚᱛᱮ ᱯᱨᱚᱫᱤᱯ ᱦᱮᱡ ᱠᱟᱱᱟᱭ, ᱴᱷᱤᱠ ᱟᱪᱷᱮ᱾ ᱡᱚᱦᱟᱨ ᱜᱮ ᱜᱚᱢᱠᱮ, ᱡᱚᱦᱟᱨ ᱜᱮ, ᱡᱚᱦᱟᱨ ᱜᱮ᱾ ᱟᱨ ᱥᱟᱱᱟᱢ ᱠᱚᱜᱮ ᱡᱚᱦᱟᱨ᱾ ᱟᱨ ᱱᱤᱛᱚᱜ ᱫᱚ ᱦᱮᱡ ᱠᱟᱱᱟᱞᱮ ᱟᱞᱮ ᱥᱤᱢᱞᱟᱯᱟᱞ ᱢᱟᱜ ᱢᱚᱬᱮ ᱧᱮᱞ ᱱᱟᱠᱷᱟᱡ᱾ ᱛᱚ ᱪᱚᱞᱚ ᱛᱟᱦᱚᱞᱮ ᱟᱯᱮ ᱦᱚᱸ ᱮᱱᱡᱚᱭ ᱯᱮ, ᱴᱷᱤᱠ ᱜᱮᱭᱟ, ᱡᱟ ᱡᱟ ᱦᱩᱭᱩᱜᱼᱟ ᱡᱚᱛᱚ ᱧᱮᱞ᱾ ᱛᱚ ᱠᱚᱲᱟ ᱠᱚ ᱦᱮᱡ ᱠᱟᱱᱟᱞᱮ, ᱴᱷᱤᱠ ᱟᱪᱷᱮ᱾ ᱟᱨ ᱱᱚᱰᱮ ᱵᱟᱭᱤᱠ ᱯᱟᱨᱠᱤᱝ ᱦᱩᱭ ᱠᱟᱱᱟ, ᱧᱮᱞ ᱫᱟᱯᱮ᱾ ᱟᱨ ᱱᱚᱣᱟ ᱠᱟᱱᱟ ᱟᱠᱷᱲᱟ, ᱢᱟᱱᱮ ᱚᱸᱰᱮ ᱯᱩᱡᱟᱹ ᱦᱩᱭᱩᱜ ᱠᱟᱱᱟ, ᱠᱤᱪᱷᱩ ᱠᱷᱚᱱ ᱯᱚᱨ ᱚᱸᱰᱮ ᱪᱟᱞᱟᱣ ᱦᱩᱭᱩᱜᱼᱟ᱾ ᱟᱨ ᱵᱮᱥᱤ ᱫᱚ ᱦᱚᱲ ᱵᱟᱠᱚ ᱡᱟᱣᱨᱟ ᱠᱟᱱᱟ, ᱧᱮᱞ ᱫᱟᱯᱮ, ᱱᱚᱨᱢᱟᱞᱤ ᱢᱚᱴᱟᱢᱩᱴᱤ ᱡᱟᱣᱨᱟ ᱠᱟᱱᱟ ᱠᱚ᱾ ᱛᱚ ᱵᱟᱲᱟ ᱠᱷᱟᱱ ᱦᱚᱲ ᱠᱚ ᱦᱤᱡᱩᱜ ᱟᱠᱚ, ᱴᱷᱤᱠ ᱟᱪᱷᱮ᱾ ᱛᱚ ᱧᱮᱞ ᱫᱟᱞᱮ ᱛᱤᱱᱟᱹᱜ ᱠᱷᱟᱱ ᱛᱟᱦᱮᱸ ᱦᱩᱭᱩᱜᱼᱟ ᱵᱟᱝ ᱦᱩᱭᱩᱜᱼᱟ᱾ ᱛᱚ ᱪᱚᱞᱚ ᱟᱯᱮ ᱦᱚᱸ ᱧᱮᱞ ᱛᱟᱵᱚᱱ ᱯᱮ, ᱴᱷᱤᱠ ᱟᱪᱷᱮ, ᱪᱚᱞᱚ᱾ ᱡᱟ ᱩᱫᱽᱜᱟᱹᱨ ᱠᱟᱱᱟ, ᱩᱫᱽᱜᱟᱹᱨ ᱩᱫᱽᱜᱟᱹᱨ ᱛᱮ ᱵᱞᱚᱜ ᱵᱮᱱᱟᱣ ᱦᱩᱭᱩᱜ ᱠᱟᱱᱟ᱾ ᱯᱨᱳᱜᱨᱟᱢ ᱪᱟᱞᱟᱜ ᱠᱟᱱ ᱜᱮᱭᱟ᱾ ᱟᱨ ᱢᱚᱴᱟᱢᱩᱴᱤ ᱱᱤᱛᱚᱜ 2ᱴᱳ ᱵᱟᱡᱟᱜ ᱠᱟᱱᱟ, ᱱᱤᱛᱚᱜ ᱟᱞᱮ ᱚᱲᱟᱜ ᱪᱟᱞᱟᱜ ᱠᱟᱱᱟᱞᱮ, ᱴᱷᱤᱠ ᱟᱪᱷᱮ᱾ ᱟᱨ ᱡᱚᱛᱚ ᱠᱤᱪᱷᱩ ᱧᱮᱞ ᱠᱟᱫᱟ ᱯᱮ, ᱡᱟ ᱡᱟ ᱦᱩᱭ ᱞᱮᱱᱟ, ᱴᱷᱤᱠ ᱟᱪᱷᱮ᱾ ᱛᱚ ᱛᱤᱦᱤᱧ ᱞᱮᱠᱟ ᱵᱞᱚᱜ ᱱᱤᱛᱚᱜ ᱚᱲᱟᱜ ᱨᱩᱣᱟᱹᱲ ᱦᱩᱭᱩᱜ ᱠᱟᱱᱟ, ᱢᱚᱴᱟᱢᱩᱴᱤ 3ᱴᱟ ᱵᱟᱡᱟᱜ ᱠᱟᱱᱟ, ᱴᱷᱤᱠ ᱟᱪᱷᱮ᱾ ᱛᱚ ᱪᱟ ᱧᱩ ᱦᱩᱭᱩᱜ ᱠᱟᱱᱟ ᱟᱨ ᱵᱞᱚᱜ ᱱᱚᱰᱮ ᱜᱮ ᱮᱱᱰᱤᱝ, ᱴᱷᱤᱠ ᱟᱪᱷᱮ᱾ ᱟᱯᱮ ᱥᱟᱞᱟᱜ ᱫᱮᱠᱷᱟ ᱦᱩᱭᱩᱜᱼᱟ ᱱᱮᱠᱥᱴ ᱟᱫᱟᱨᱥ ᱠᱳᱱᱳ ᱵᱷᱤᱰᱤᱭᱳ ᱨᱮ᱾ ᱛᱚ ᱡᱩᱫᱤ ᱵᱷᱤᱰᱤᱭᱳ ᱠᱩᱥᱤᱭᱟᱜ ᱯᱮ, ᱞᱟᱭᱤᱠ, ᱠᱚᱢᱮᱱᱴ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱟᱞᱚ ᱯᱮ ᱦᱤᱲᱤᱧᱟ᱾ ᱛᱚ ᱪᱚᱞᱚ, ᱫᱮᱠᱷᱟ ᱦᱩᱭᱩᱜᱼᱟ ᱟᱯᱮ ᱥᱟᱞᱟᱜ ᱱᱮᱠᱥᱴ ᱠᱳᱱᱳ ᱵᱞᱚᱜ ᱨᱮ᱾